ᱟᱨ ᱢᱟᱨᱟᱝ ᱵᱩᱨᱩ ᱟᱨ ᱢᱤᱫᱴᱟᱝ ᱧᱩᱛᱩᱢ ᱪᱮᱫ ᱚᱠᱚᱭ ᱵᱟᱲᱟᱭᱟ? ᱦᱩᱠᱮᱱ ᱥᱮ, ᱢᱟᱥᱮ ᱚᱠᱚᱭ ᱯᱮ ᱞᱟᱹᱭ ᱫᱟᱲᱮᱭᱟᱜᱼᱟ? ᱪᱮᱫ ᱤᱧ ᱢᱮᱱ ᱠᱮᱜᱼᱟ? ᱦᱚᱸ, ᱞᱤᱴᱟᱹ ᱜᱚᱸᱥᱟᱭ ᱧᱩᱛᱩᱢ ᱫᱚ ᱟᱨ ᱢᱤᱫᱴᱟᱝ ᱧᱟᱢᱟᱭ, ᱵᱟᱝ ᱟᱡᱟᱜ ᱢᱩᱬ ᱧᱩᱛᱩᱢ ᱛᱟᱭ᱾ ᱢᱟᱨᱟᱝ ᱫᱮᱵᱟ᱾ ᱢᱟᱨᱟᱝ ᱵᱩᱨᱩᱣᱟᱜ ᱤᱧ ᱠᱩᱠᱞᱤᱧ ᱵᱷᱩᱞ ᱟᱠᱟᱫᱼᱟ᱾ ᱠᱩᱠᱞᱤᱧ ᱵᱷᱩᱞ ᱟᱠᱟᱫᱼᱟ᱾ ᱢᱟᱨᱟᱝ ᱵᱩᱨᱩ ᱡᱟᱦᱮᱨ ᱮᱨᱟ, ᱦᱮᱸ ᱪᱮ? ᱢᱟᱨᱟᱝ ᱵᱩᱨᱩ ᱡᱟᱦᱮᱨ ᱮᱨᱟ, ᱢᱟᱱᱮ ᱥᱤᱨᱡᱚᱱᱤᱭᱟᱹ᱾ ᱥᱤᱨᱡᱚᱱᱤᱭᱟᱹ ᱦᱟᱜ ᱟᱨ ᱢᱤᱫᱴᱟᱝ ᱧᱩᱛᱩᱢ ᱫᱚ ᱪᱮᱫ? ᱥᱤᱨᱡᱚᱱᱤᱭᱟᱹ ᱟᱨ ᱢᱤᱫᱴᱟᱝ ᱧᱩᱛᱩᱢ ᱪᱮᱫ? ᱞᱚᱜᱚᱱ ᱞᱟᱹᱭ ᱯᱮ, ᱴᱟᱭᱤᱢ ᱠᱚ ᱦᱩᱭ ᱠᱷᱟᱱ ᱠᱚ ᱞᱟᱜᱟᱭ ᱜᱮᱭᱟ᱾ ᱵᱟᱝ ᱜᱮ᱾ ᱥᱤᱨᱡᱚᱱᱤᱭᱟᱹ ᱡᱟᱦᱟᱸᱭ ᱥᱤᱨᱤᱡ ᱟᱠᱟᱫ ᱱᱚᱣᱟ ᱫᱷᱟᱹᱨᱛᱤ, ᱩᱱᱤ ᱫᱚ ᱟᱭᱳ ᱦᱚᱸ ᱠᱟᱱᱟᱭ, ᱵᱟᱵᱟ ᱦᱚᱸ ᱠᱟᱱᱟᱭ, ᱢᱤᱫ ᱦᱚᱲ ᱜᱮ᱾ ᱩᱱᱤ ᱫᱚ ᱟᱵᱟ᱾ ᱟᱵᱟ, ᱦᱮᱸ, ᱦᱮᱸ᱾ ᱦᱤᱛᱟᱹᱞ ᱯᱮ ᱯᱟᱲᱦᱟᱣ ᱟᱠᱟᱫᱼᱟ? ᱦᱮᱸ, ᱦᱮᱸ, ᱟᱵᱟ, ᱟᱵᱟ᱾ ᱦᱮᱸ ᱪᱮ? ᱦᱳᱭ, ᱦᱳᱭ᱾ ᱦᱤᱛᱟᱹᱞ ᱯᱮ ᱯᱟᱲᱦᱟᱣ ᱟᱠᱟᱫᱼᱟ? ᱦᱮᱸ ᱪᱮ? ᱟᱵᱟ᱾ ᱮᱛᱚᱢ ᱞᱮᱠᱟᱛᱮ ᱢᱟᱨᱟᱝ ᱵᱩᱨᱩ ᱠᱟᱛᱮᱢ ᱚᱝ ᱠᱮᱫ, ᱠᱚᱧᱮ ᱞᱮᱠᱟᱛᱮ ᱡᱟᱹᱭ ᱨᱟᱹᱜᱤ ᱠᱟᱛᱮᱢ ᱚᱝ ᱠᱮᱫ᱾ ᱚᱱᱟ ᱚᱝ ᱜᱮᱛᱟᱢ ᱛᱟᱹᱠᱤᱡ ᱛᱟᱨᱠᱚ ᱧᱟᱯᱟᱢ ᱠᱟᱛᱮ ᱵᱤᱨᱤᱫ ᱵᱟᱹᱨᱩᱱ ᱜᱩᱨᱞᱟᱹᱣ ᱟᱹᱪᱩᱨ ᱮᱱᱟ᱾ ᱚᱸᱰᱮ ᱠᱷᱚᱱ ᱜᱮ ᱥᱤᱧ ᱵᱚᱸᱜᱟ, ᱪᱟᱸᱫᱚ, ᱫᱷᱟᱹᱨᱛᱤ ᱮᱢᱟᱱ ᱠᱚ ᱚᱯᱮᱞ ᱮᱱᱟ᱾ ᱩᱭᱦᱟᱹᱨ ᱠᱮᱜᱼᱟ ᱯᱮ? ᱩᱱᱤ ᱡᱚ ᱟᱡ ᱜᱮ ᱮᱛᱚᱢ ᱥᱮᱫ ᱛᱮ ᱚᱝ ᱠᱮᱜᱼᱟᱭ, ᱚᱝ ᱠᱮᱜᱼᱟᱭ ᱟᱡ ᱜᱮ, ᱠᱚᱧᱮ ᱥᱮᱫ ᱛᱮ ᱚᱝ ᱠᱮᱜᱼᱟᱭ ᱟᱡ ᱜᱮ᱾ ᱡᱟᱦᱟᱸᱭ ᱚᱝ ᱠᱮᱜᱼᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱟᱵᱟ᱾ ᱟᱵᱟ, ᱟᱵᱟ᱾ ᱵᱚᱝᱜᱚᱢ᱾ ᱪᱮᱫ? ᱟᱵᱟ᱾ ᱵᱚᱝᱜᱚᱢ᱾ ᱵᱚᱝᱜᱚᱢ ᱛᱟᱭ ᱧᱩᱛᱩᱢ᱾ ᱵᱚᱸᱜᱟ ᱵᱩᱨᱩ ᱧᱩᱛᱩᱢ ᱠᱚ ᱵᱟᱹᱧ ᱞᱟᱹᱭ ᱟᱯᱮ ᱠᱟᱱᱟ᱾ ᱵᱚᱝᱜᱚᱢ ᱛᱟᱭ ᱧᱩᱛᱩᱢ᱾ ᱩᱱᱤ ᱫᱚ ᱦᱩᱭᱩᱜ ᱠᱟᱱᱟ ᱥᱤᱨᱡᱚᱱᱤᱭᱟᱹ᱾ ᱩᱱᱤ ᱫᱚᱵᱚᱱ ᱢᱮᱛᱟᱭᱟ ᱟᱵᱟ᱾ ᱩᱱᱤ ᱫᱚ ᱟᱭᱳ ᱦᱚᱸ ᱠᱟᱱᱟᱭ ᱟᱨ ᱵᱟᱵᱟ ᱦᱚᱸ ᱠᱟᱱᱟᱭ᱾ ᱥᱟᱨᱡᱚᱢ ᱫᱟᱨᱮ ᱦᱚᱸ ᱚᱱᱠᱟ ᱜᱮ, ᱩᱱᱤ ᱫᱚ ᱠᱟᱱᱟᱭ ᱟᱵᱟ᱾ ᱩᱱᱤ ᱫᱚ ᱟᱭᱳ ᱫᱟᱲᱮ ᱢᱮᱱᱟᱜ ᱛᱟᱭᱟ, ᱵᱟᱵᱟ ᱫᱟᱲᱮ ᱛᱟᱭ ᱢᱮᱱᱟᱜᱼᱟ, ᱵᱟᱵᱟ ᱫᱟᱲᱮ ᱛᱟᱭ ᱢᱮᱱᱟᱜᱼᱟ᱾ ᱦᱮᱸ ᱪᱮ? ᱵᱩᱡᱷᱟᱹᱣ ᱱᱟ ᱯᱮ? ᱵᱟᱵᱟ ᱫᱟᱲᱮ ᱛᱟᱭ ᱢᱮᱱᱟᱜᱼᱟ᱾ ᱪᱮᱫ ᱞᱮᱠᱟ? ᱟᱯᱮ ᱯᱨᱩᱯᱷ ᱠᱟᱛᱮ ᱧᱮᱞ ᱯᱮ, ᱯᱨᱩᱯᱷ ᱠᱟᱛᱮ ᱧᱮᱞ ᱯᱮ᱾ ᱥᱟᱨᱡᱚᱢ ᱡᱚ ᱡᱚ ᱞᱮᱱᱠᱷᱟᱱ ᱵᱟᱹᱭ ᱵᱟᱹᱭ ᱛᱮ ᱪᱮᱦᱨᱟ ᱛᱮ ᱚᱱᱟ ᱧᱩᱨᱟᱜ ᱡᱟᱦᱟᱸ ᱩᱨ ᱯᱮ, ᱩᱨ ᱠᱟᱛᱮ ᱚᱱᱟ ᱵᱟᱹᱭ ᱵᱟᱹᱭ ᱛᱮ ᱪᱤᱨᱟᱹᱭ ᱯᱮ᱾ ᱢᱮᱞ ᱥᱟᱭᱤᱰ ᱢᱮᱱᱟᱜᱼᱟ ᱟᱨ ᱯᱷᱤᱢᱮᱞ ᱥᱟᱭᱤᱰ ᱢᱮᱱᱟᱜᱼᱟ, ᱚᱱᱟ ᱵᱟᱨᱭᱟ ᱠᱮᱪᱟᱜ ᱠᱟᱛᱮ᱾ ᱚᱠᱚᱭ ᱯᱮ ᱧᱮᱞ ᱵᱤᱰᱟᱹᱣ ᱟᱠᱟᱫ? ᱦᱮᱸ, ᱥᱟᱹᱨᱤ ᱜᱮ ᱪᱮ ᱵᱟᱝᱟ? ᱚᱱᱟ ᱤᱧ ᱫᱚ ᱵᱟᱹᱧ ᱢᱮᱱᱟ, ᱧᱮᱞ ᱯᱮ, ᱦᱟᱯᱲᱟᱢ ᱠᱚᱣᱟᱜ ᱟᱠᱚ ᱠᱚ ᱴᱷᱤᱠᱟᱹ ᱟᱠᱟᱫ ᱱᱚᱰᱮ, ᱱᱚᱣᱟ ᱜᱮ ᱥᱟᱹᱜᱩᱱᱟ ᱢᱮᱱᱛᱮ᱾ ᱚᱱᱟ ᱫᱚ ᱪᱟᱸᱫᱚ ᱵᱚᱸᱜᱟ ᱜᱮ, ᱫᱷᱚᱨᱢᱚ ᱜᱮ ᱚᱱᱟᱭ ᱥᱟᱹᱜᱩᱱ ᱦᱚᱪᱚ ᱟᱠᱟᱫ ᱠᱤᱱᱟ᱾ ᱦᱤᱦᱤᱲᱤ ᱪᱮᱛᱟᱱ ᱠᱷᱚᱱᱟᱜ ᱯᱤᱯᱤᱲᱤ ᱫᱚᱢᱮᱞ ᱛᱮ ᱥᱟᱨ ᱛᱮᱨᱟᱝ ᱛᱮᱨᱟᱝ ᱛᱮᱠᱤᱱ ᱟᱬᱜᱚ ᱠᱮᱜᱼᱟ, ᱚᱸᱰᱮ ᱜᱮ ᱥᱟᱨ ᱵᱤᱫ ᱛᱮ ᱧᱩᱨ ᱮᱱᱟ᱾ ᱮᱴᱟᱜ ᱫᱟᱨᱮ ᱨᱮ ᱵᱟᱭ ᱧᱩᱨ ᱞᱮᱱᱟ, ᱮᱴᱟᱜ ᱫᱟᱨᱮ ᱨᱮ ᱵᱟᱭ ᱧᱩᱨ, ᱥᱟᱨᱡᱚᱢ ᱵᱩᱴᱟᱹ ᱨᱮᱜᱮ ᱧᱩᱨ ᱞᱮᱱᱟ᱾ ᱚᱱᱟ ᱠᱷᱟᱹᱛᱤᱨ ᱡᱮ ᱵᱟᱝ ᱚᱸᱰᱮ ᱫᱚ ᱱᱤᱨᱟᱹᱭ ᱫᱟᱨᱮ ᱠᱟᱱᱟ, ᱟᱨ ᱚᱱᱟ ᱫᱟᱨᱮ ᱨᱮᱫᱚ ᱢᱟᱨᱟᱝ, ᱢᱟᱱᱮ, ᱥᱤᱨᱡᱚᱱᱤᱭᱟᱹ ᱫᱟᱲᱮ ᱢᱮᱱᱟᱜᱼᱟ, ᱯᱟᱣᱟᱨ ᱢᱮᱱᱟᱜᱼᱟ᱾ ᱚᱱᱟ ᱠᱷᱟᱹᱛᱤᱨ ᱛᱮᱜᱮ ᱛᱮᱦᱮᱧ ᱡᱟᱦᱮᱨ ᱜᱟᱲ ᱨᱮ ᱠᱩᱲᱤ ᱫᱚ ᱵᱟᱠᱚ ᱱᱟᱭᱠᱮᱜ ᱠᱟᱱᱟ, ᱠᱚᱲᱟ ᱠᱚ ᱱᱟᱭᱠᱮᱜ ᱠᱟᱱᱟ᱾ ᱠᱚᱲᱟ ᱴᱷᱮᱱ ᱫᱚ ᱩᱱᱤ ᱥᱟᱨᱡᱚᱢ ᱡᱚ ᱡᱟᱦᱟᱸ ᱞᱮᱠᱟ ᱵᱟᱨᱭᱟ ᱫᱟᱲᱮ ᱛᱟᱠᱚ ᱢᱮᱱᱟᱜᱼᱟ, ᱟᱭᱳ ᱫᱟᱲᱮ ᱟᱨ ᱵᱟᱵᱟ ᱫᱟᱲᱮ, ᱠᱚᱲᱟ ᱴᱷᱮᱱ ᱫᱚ ᱚᱱᱟ ᱫᱟᱲᱮ ᱢᱮᱱᱟᱜᱼᱟ, ᱢᱮᱱᱠᱷᱟᱱ ᱠᱩᱲᱤ ᱴᱷᱮᱱ ᱚᱱᱟ ᱫᱟᱲᱮ ᱵᱟᱹᱱᱩᱜᱼᱟ᱾ ᱚᱠᱚᱭ ᱠᱚ ᱥᱟᱭᱮᱱᱥ ᱯᱮ ᱚᱞᱚᱜ ᱠᱟᱱ ᱛᱟᱦᱮᱸᱫ? ᱛᱷᱮᱝᱠᱥ᱾ ᱟᱵᱤᱱ ᱵᱤᱱ ᱞᱟᱹᱭ ᱫᱟᱲᱮᱭᱟᱜᱼᱟ, ᱠᱩᱲᱤ ᱴᱷᱮᱱ ᱫᱚ ᱵᱟᱨᱭᱟ ᱢᱮᱱᱟᱜᱼᱟ, ᱵᱟᱱᱟᱨ X chromosome ᱢᱮᱱᱟᱜᱼᱟ ᱪᱮ? X X, X Y. ᱡᱟᱱᱟᱢ ᱨᱮᱭᱟᱜ ᱫᱟᱲᱮ ᱵᱟᱨᱭᱟ X chromosome ᱢᱮᱱᱟᱜᱼᱟ, ᱟᱨ ᱠᱩᱲᱤ ᱴᱷᱮᱱ ᱫᱚ X and Y ᱢᱮᱱᱟᱜᱼᱟ, ᱠᱚᱲᱟ ᱴᱷᱮᱱ ᱫᱚ X ᱟᱨ Y᱾ Yes or no? X ᱟᱨ Y ᱢᱮᱱᱟᱜᱼᱟ, ᱢᱟᱱᱮ ᱠᱚᱲᱟ ᱴᱷᱮᱱ ᱫᱚ ᱟᱭᱳ ᱫᱟᱲᱮ ᱦᱚᱸ ᱢᱮᱱᱟᱜᱼᱟ, ᱵᱟᱵᱟ ᱫᱟᱲᱮ ᱦᱚᱸ ᱢᱮᱱᱟᱜᱼᱟ᱾ ᱠᱩᱲᱤ ᱴᱷᱮᱱ ᱫᱚ ᱵᱟᱱᱟᱨ ᱟᱭᱳ ᱫᱟᱲᱮ ᱢᱮᱱᱟᱜᱼᱟ᱾ ᱠᱩᱲᱤ ᱡᱩᱫᱤ ᱠᱚ ᱵᱚᱸᱜᱟ ᱞᱮᱠᱷᱟᱱ ᱟᱭᱳ ᱥᱩᱢᱩᱝ ᱢᱟᱹᱱ ᱮ ᱧᱟᱢᱮᱜᱼᱟ ᱡᱟᱦᱮᱨ ᱜᱟᱲ ᱨᱮ, ᱟᱨ ᱠᱚᱲᱟ ᱠᱚ ᱵᱚᱸᱜᱟ ᱞᱮᱠᱷᱟᱱ ᱟᱭᱳ ᱦᱚᱸᱭ ᱧᱟᱢᱟ, ᱵᱟᱵᱟ ᱦᱚᱸᱭ ᱧᱟᱢᱟ᱾ ᱡᱟᱦᱟᱸ ᱡᱚᱦᱚᱜ ᱟᱵᱚ ᱵᱚᱱ ᱵᱚᱸᱜᱟᱭᱟ, ᱡᱚᱦᱟᱨ ᱜᱚᱸᱥᱟᱭ ᱢᱟᱨᱟᱝ ᱵᱩᱨᱩ, ᱛᱤ ᱱᱚᱰᱮ ᱢᱮᱱᱟᱜᱼᱟ, ᱡᱚᱦᱟᱨ ᱜᱚᱸᱥᱟᱭ ᱡᱟᱦᱮᱨ ᱮᱨᱟ, ᱱᱮ ᱮᱱᱫᱚ ᱱᱚᱜᱼᱚᱭ ᱛᱮᱦᱮᱧ ᱢᱟᱜᱽ ᱵᱚᱸᱜᱟ ᱧᱩᱛᱩᱢ ᱛᱮ ᱵᱟᱞᱮ ᱥᱤᱢ ᱵᱟᱞᱮ ᱠᱷᱚᱫᱮ ᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱢᱮ, ᱛᱚᱵᱮ ᱠᱷᱟᱱ ᱜᱚᱸᱥᱟᱭ ᱢᱟ ᱱᱚᱜᱼᱚᱭ ᱱᱟᱣᱟ ᱥᱮᱨᱢᱟ ᱱᱟᱣᱟ ᱱᱟᱹᱝ ᱵᱚᱞᱚᱱ ᱠᱟᱱ ᱡᱚᱱ ᱠᱷᱟᱱ, ᱛᱚᱵᱮ ᱠᱷᱟᱱ ᱱᱟᱭ ᱵᱟᱲᱮ ᱱᱟᱯᱟᱭ ᱵᱟᱲᱮ ᱟᱞᱮ ᱥᱟᱹᱣᱲᱤᱭᱟᱞᱮ, ᱥᱟᱨᱡᱚᱢᱟᱞᱮ, ᱥᱟᱦᱟᱱᱟᱞᱮ, ᱥᱟᱠᱟᱢᱟᱞᱮ, ᱵᱤᱧ ᱠᱚ ᱠᱤᱫᱤᱧ ᱠᱚ ᱞᱮᱱ ᱫᱟᱨᱟᱢ ᱛᱮᱱ ᱫᱟᱨᱟᱢ ᱠᱟᱜ ᱠᱚ, ᱛᱚᱵᱮ ᱠᱷᱟᱱ ᱜᱚᱸᱥᱟᱭ ᱟᱵᱚ ᱵᱚᱱ ᱵᱟᱠᱷᱮᱬᱮᱜᱼᱟ ᱵᱚᱱ᱾ ᱦᱮᱸ ᱪᱮ? ᱱᱚᱝᱠᱟ ᱠᱟᱛᱮ ᱪᱮ? ᱱᱚᱜ ᱱᱚᱣᱟ ᱫᱚ ᱵᱟᱵᱟ ᱫᱟᱲᱮ, ᱱᱚᱜ ᱱᱚᱣᱟ ᱫᱚ ᱟᱭᱳ ᱫᱟᱲᱮ, ᱵᱟᱱᱟ ᱦᱚᱲ ᱛᱮᱜᱮ ᱞᱤᱧ ᱮᱢᱟᱢ ᱠᱟᱱᱟ᱾ ᱵᱩᱡᱷᱟᱹᱣ ᱱᱟ ᱯᱮ? ᱠᱩᱲᱤ ᱦᱚᱯᱚᱱ ᱠᱚ, ᱟᱯᱮ ᱡᱟᱦᱟᱸ ᱡᱚᱦᱚᱜ ᱦᱟᱺᱰᱤ ᱯᱮ ᱮᱢᱚᱜᱼᱟ, ᱢᱤᱫᱴᱟᱝ ᱛᱤ ᱛᱮᱯᱮ ᱮᱢᱚᱜ ᱛᱮ? ᱵᱟᱝ, ᱵᱟᱝ᱾ ᱵᱟᱨ ᱛᱤ ᱛᱮᱯᱮ ᱮᱢᱚᱜ᱾ ᱢᱟᱨᱟᱝ ᱦᱚᱲ ᱛᱮᱦᱮᱧ ᱫᱟᱜ ᱮᱢ ᱮᱢᱟᱭ ᱠᱟᱱᱟ, ᱜᱤᱞᱟᱹᱥ ᱫᱟᱜ, ᱜᱤᱞᱟᱹᱥ ᱫᱟᱜ, ᱱᱮ ᱫᱟ, ᱫᱟᱜ᱾ ᱡᱟᱛᱮ ᱨᱚᱝ, ᱱᱚᱝᱠᱟ ᱵᱷᱩᱞ ᱟᱞᱚ ᱯᱮ ᱠᱟᱹᱢᱤᱭᱟ᱾ ᱦᱮᱸ ᱪᱮ? ᱱᱚᱜᱼᱚᱭ ᱵᱟᱨ ᱛᱤ ᱛᱮ᱾ ᱦᱮᱸ ᱪᱮ? ᱚᱱᱟ ᱨᱮᱭᱟᱜ ᱦᱚᱸ ᱢᱟᱱᱮ ᱢᱮᱱᱮᱛ ᱢᱮᱱᱟᱜᱼᱟ᱾ ᱚᱱᱟ ᱥᱮᱵᱟ ᱵᱮᱵᱷᱟᱨ ᱨᱮᱦᱚᱸ ᱵᱚᱸᱜᱟ ᱵᱩᱨᱩ ᱢᱮᱱᱟᱜ ᱟᱠᱟᱫ ᱠᱚᱣᱟ᱾ ᱛᱮᱦᱮᱧ ᱢᱤᱫᱴᱟᱝ ᱠᱩᱲᱤ ᱦᱚᱯᱚᱱ ᱡᱩᱫᱤ ᱯᱮᱲᱟ ᱠᱚ ᱦᱮᱡ ᱟᱠᱟᱱᱟ, ᱡᱚᱦᱟᱨ ᱟᱠᱚᱣᱟ, ᱡᱩᱫᱤ ᱟᱡᱟᱜ ᱛᱤᱨᱮ ᱪᱩᱲᱤ ᱵᱟᱭ ᱛᱟᱦᱮᱱᱟ ᱟᱨ ᱡᱟᱦᱟᱸ ᱞᱮᱠᱟ ᱜᱮ ᱟᱡᱟᱜ ᱵᱮᱵᱷᱟᱨᱮ ᱥᱚᱫᱚᱨ ᱠᱮᱫ, ᱡᱚᱛᱚ ᱚᱸᱰᱮ ᱜᱮ ᱪᱟᱵᱟᱭᱮᱱᱟ, 0 ᱢᱟᱨᱠ ᱮ ᱧᱟᱢᱟ᱾ ᱟᱛᱟᱝ ᱜᱮ ᱵᱟᱭ ᱟᱛᱟᱝᱟ᱾ ᱟᱛᱟᱝ ᱜᱮ ᱵᱟᱭ, ᱪᱩᱲᱤ ᱫᱚᱨᱠᱟᱨ᱾ ᱪᱩᱲᱤ ᱫᱚᱨᱠᱟᱨ᱾ ᱢᱤᱫᱴᱟᱝ ᱠᱟᱛᱮ ᱨᱮᱦᱚᱸ ᱢᱟᱱᱮ ᱪᱩᱲᱤ ᱢᱤᱫᱴᱟᱝ ᱠᱟᱛᱮ ᱨᱮᱦᱚᱸ ᱛᱟᱦᱮᱱ ᱢᱟ, ᱪᱩᱲᱤ ᱫᱚᱨᱠᱟᱨ᱾ ᱥᱚᱵᱷᱟᱵ ᱠᱟᱱᱟ᱾ ᱵᱩᱡᱷᱟᱹᱣ ᱱᱟ ᱯᱮ? ᱥᱚᱵᱷᱟᱵ ᱠᱟᱱᱟ᱾ ᱦᱮᱸ ᱪᱮ? ᱚᱱᱮ ᱚᱱᱠᱟ ᱟᱭᱳ ᱫᱟᱲᱮ ᱟᱨ ᱵᱟᱵᱟ ᱫᱟᱲᱮ ᱫᱚ, ᱩᱱᱤᱭᱟᱜ ᱧᱩᱛᱩᱢ ᱫᱚ ᱪᱮᱫ? ᱵᱚᱝᱜᱚᱢ ᱟᱨ ᱵᱟᱝ ᱟᱵᱟ᱾ ᱦᱮᱸ ᱪᱮ? ᱥᱤᱨᱡᱚᱱᱤᱭᱟᱹ ᱡᱟᱦᱟᱸᱭ ᱵᱚᱱ ᱢᱮᱱᱮᱜᱼᱟ᱾ ᱦᱮᱸ ᱪᱮ? ᱡᱤᱥᱩ ᱢᱟᱹᱥᱤ ᱠᱚ ᱵᱟᱝᱟ, ᱩᱱᱠᱩ ᱠᱷᱨᱤᱥᱴᱟᱱ ᱠᱚ ᱢᱮᱱᱟ ᱡᱟᱦᱟᱸᱭ ᱤᱥᱟᱭ, ᱤᱥᱚᱨ, ᱡᱤᱥᱩ ᱱᱟᱦᱟᱜ ᱡᱟᱦᱟᱸᱭ, ᱦᱮᱸ ᱪᱮ? ᱟᱨ ᱦᱤᱱᱫᱩ ᱠᱚ ᱢᱮᱱᱟ ᱵᱷᱚᱜᱚᱵᱟᱱ ᱡᱟᱦᱟᱸᱭ᱾ ᱦᱮᱸ ᱪᱮ? ᱟᱵᱚ ᱫᱚ ᱩᱱᱤ ᱫᱚ ᱟᱵᱟ ᱟᱨ ᱵᱟᱝᱠᱷᱟᱱ ᱵᱚᱝᱜᱚᱢ ᱵᱚᱱ ᱢᱮᱛᱟᱭᱟ᱾ ᱵᱩᱡᱷᱟᱹᱣ ᱱᱟ ᱯᱮ? ᱮᱱᱠᱷᱟᱱ ᱛᱮᱦᱮᱧ ᱛᱟᱹᱨᱤᱠᱷ ᱠᱷᱚᱱ ᱵᱟᱯᱮ ᱨᱮᱯᱮᱡᱟ ᱛᱚ? ᱠᱚᱲᱟ ᱪᱮᱫᱟᱜ ᱠᱚ ᱱᱟᱭᱠᱮᱜ ᱠᱟᱱᱟ, ᱠᱩᱲᱤ ᱪᱮᱫᱟᱜ ᱵᱟᱠᱚ ᱱᱟᱭᱠᱮᱜ ᱠᱟᱱᱟ? ᱵᱟᱯᱮ ᱨᱮᱯᱮᱡᱟ ᱛᱚ ᱛᱮᱦᱮᱧ ᱛᱟᱹᱨᱤᱠᱷ ᱠᱷᱚᱱ? ᱵᱟᱝ ᱜᱮ ᱜᱚᱢᱠᱮ᱾ ᱵᱮᱯᱮᱫ᱾ ᱠᱩᱲᱤ ᱦᱚᱯᱚᱱ ᱠᱚᱣᱟᱜ ᱯᱷᱩᱞ ᱯᱟᱣᱟᱨ ᱯᱟᱨᱢᱤᱥᱚᱱ ᱢᱮᱱᱟᱜᱼᱟ ᱵᱷᱤᱛᱟᱹᱨ ᱚᱲᱟᱜ ᱨᱮ᱾ ᱵᱷᱤᱛᱟᱹᱨ ᱚᱲᱟᱜ ᱨᱮᱫᱚ ᱚᱸᱰᱮ ᱡᱟᱦᱮᱨ ᱜᱟᱲ ᱠᱟᱱ ᱛᱟᱭᱟ, ᱚᱸᱰᱮ ᱜᱮ ᱛᱟᱭ ᱥᱤᱧ ᱵᱤᱨ ᱡᱟᱦᱮᱨ, ᱢᱟᱱ ᱵᱤᱨ ᱡᱟᱦᱮᱨ, ᱢᱟᱹᱡᱷᱤ ᱵᱤᱨ ᱡᱟᱦᱮᱨ ᱢᱮᱱᱟᱜᱼᱟ᱾ ᱟᱵᱚᱣᱟᱜ ᱡᱟᱦᱮᱨ ᱫᱚ ᱯᱮ ᱞᱮᱠᱟᱱᱟ᱾ ᱟᱵᱚᱣᱟᱜ ᱡᱟᱦᱮᱨ ᱫᱚ, there are three types of ᱡᱟᱦᱮᱨ᱾ ᱦᱮᱸ, ᱥᱤᱧ ᱵᱤᱨ ᱡᱟᱦᱮᱨ, ᱢᱟᱱ ᱵᱤᱨ ᱡᱟᱦᱮᱨ ᱟᱨ ᱢᱟᱫᱮ ᱵᱤᱨ ᱡᱟᱦᱮᱨ᱾ ᱛᱤᱱᱟᱹᱜ? ᱯᱮ ᱞᱮᱠᱟᱱᱟ᱾ ᱥᱤᱧ ᱵᱤᱨ ᱡᱟᱦᱮᱨ, ᱢᱟᱱ ᱵᱤᱨ ᱡᱟᱦᱮᱨ, ᱥᱤᱧ ᱵᱤᱨ ᱡᱟᱦᱮᱨ, ᱢᱟᱱ ᱵᱤᱨ ᱡᱟᱦᱮᱨ, ᱢᱟᱫᱮ ᱵᱤᱨ ᱡᱟᱦᱮᱨ᱾ ᱚᱞ ᱟᱠᱟᱫ ᱵᱮᱱ᱾ ᱥᱤᱧ ᱵᱤᱨ ᱡᱟᱦᱮᱨ, ᱢᱟᱱ ᱵᱤᱨ ᱡᱟᱦᱮᱨ, ᱢᱟᱫᱮ ᱵᱤᱨ ᱡᱟᱦᱮᱨ᱾ ᱥᱤᱧ ᱵᱤᱨ ᱡᱟᱦᱮᱨ ᱫᱚ ᱥᱟᱨᱡᱚᱢ ᱫᱟᱨᱮ ᱵᱩᱴᱟᱹ ᱨᱮ ᱡᱟᱦᱟᱸ ᱨᱮᱵᱚᱱ ᱵᱚᱸᱜᱟ ᱵᱩᱨᱩᱭᱟ, ᱥᱤᱧ ᱵᱚᱸᱜᱟ ᱥᱟᱹᱠᱷᱤ ᱠᱟᱛᱮ᱾ ᱢᱟᱱ ᱵᱤᱨ ᱡᱟᱦᱮᱨ ᱫᱚ ᱡᱟᱦᱟᱸ ᱨᱟᱪᱟ ᱨᱮᱵᱚᱱ ᱵᱚᱸᱜᱟ ᱵᱩᱨᱩᱭᱟ, ᱪᱟᱹᱰᱤ ᱵᱚᱸᱜᱟ ᱦᱩᱭᱮᱱ, ᱵᱟᱯᱞᱟ ᱵᱚᱸᱜᱟ ᱦᱩᱭᱮᱱ, ᱮᱢᱟᱱ ᱛᱮᱢᱟᱱ ᱦᱩᱭᱮᱱ᱾ ᱪᱟᱹᱰᱤ ᱵᱚᱸᱜᱟ ᱦᱩᱭᱮᱱ ᱟᱨ ᱵᱟᱝᱠᱷᱟᱱ ᱵᱷᱟᱸᱰᱟᱱ ᱵᱚᱸᱜᱟ, ᱵᱷᱟᱸᱰᱟᱱ ᱠᱩᱴᱟᱹᱢ ᱵᱚᱸᱜᱟ ᱦᱩᱭᱮᱱ᱾ ᱚᱱᱟ ᱫᱚ ᱨᱟᱪᱟ ᱨᱮ ᱠᱩᱴᱟᱹᱢ ᱵᱚᱸᱜᱟ ᱮᱢᱟᱱ ᱵᱚᱸᱜᱟ ᱠᱚᱫᱚ ᱨᱟᱪᱟ ᱨᱮ, ᱚᱱᱟ ᱫᱚ ᱢᱟᱱ ᱵᱤᱨ ᱨᱮ᱾ ᱢᱟᱫᱮ ᱵᱤᱨ ᱫᱚ ᱟᱹᱛᱩ ᱵᱟᱦᱮᱨ ᱨᱮ ᱡᱟᱦᱟᱸ ᱪᱮ ᱠᱟᱸᱛ ᱠᱟᱹᱴᱷᱤ ᱦᱟᱺᱰᱤ ᱵᱚᱸᱜᱟᱜᱼᱟ ᱵᱷᱟᱸᱰᱟᱱ ᱨᱮᱱᱟᱜ, ᱟᱹᱛᱩ ᱵᱟᱦᱮᱨ ᱨᱮ᱾ ᱡᱟᱦᱟᱸ ᱡᱚᱦᱚᱜ ᱠᱩᱲᱤ ᱵᱚᱱ ᱵᱤᱫᱟᱹᱭᱮᱭᱟ ᱟᱨ ᱢᱟᱹᱡᱷᱤ ᱦᱟᱲᱟᱢ ᱧᱩᱛᱩᱢ ᱛᱮ ᱵᱚᱰᱮ ᱫᱟᱜ ᱵᱚᱰᱚᱡ ᱫᱟᱜ ᱵᱚᱱ ᱵᱚᱸᱜᱟᱭᱟ ᱟᱹᱛᱩ ᱵᱟᱦᱮᱨ ᱨᱮ, ᱡᱚᱦᱟᱨ ᱜᱚᱸᱥᱟᱭ ᱢᱟᱹᱡᱷᱤ ᱦᱟᱲᱟᱢ ᱱᱮ ᱵᱚᱰᱮ ᱫᱟᱜ ᱵᱚᱰᱚᱡ ᱫᱟᱜ ᱞᱮ ᱮᱢᱟᱢ, ᱠᱩᱲᱤ ᱵᱤᱫᱟᱹᱭ ᱧᱩᱛᱩᱢ ᱛᱮ ᱵᱚᱰᱮ ᱫᱟᱜ ᱵᱚᱰᱚᱡ ᱫᱟᱜ ᱞᱮ ᱮᱢᱟᱢ ᱠᱟᱱ, ᱪᱟᱞ ᱠᱟᱢ ᱥᱩᱠ ᱛᱮ ᱥᱟᱶᱟᱨ ᱛᱮ ᱟᱛᱟᱝ ᱠᱟᱜ ᱛᱟᱞᱟ ᱠᱟᱜ, ᱚᱸᱰᱮ ᱡᱟᱦᱟᱸ ᱵᱚᱱ ᱵᱚᱸᱜᱟ ᱟᱭᱟ, ᱚᱱᱟ ᱫᱚ ᱟᱹᱛᱩ ᱵᱟᱦᱮᱨ ᱨᱮ, ᱚᱱᱟ ᱫᱚ ᱢᱟᱫᱮ ᱵᱤᱨ ᱡᱟᱦᱮᱨ᱾ ᱚᱱᱟ ᱟᱹᱛᱩ ᱵᱟᱦᱮᱨ ᱦᱩᱭᱛᱚ, ᱚᱱᱟ ᱫᱚ ᱵᱟᱲᱜᱮ ᱥᱮᱫ, ᱟᱹᱛᱩ ᱠᱷᱚᱱᱟᱜ ᱵᱟᱨᱦᱮ, ᱠᱩᱞᱦᱤ ᱠᱷᱚᱱᱟᱜ ᱵᱟᱨᱦᱮ, ᱚᱱᱟ ᱫᱚ ᱢᱟᱫᱮ ᱵᱤᱨ ᱡᱟᱦᱮᱨ᱾ ᱟᱵᱚ ᱫᱚ ᱯᱮ ᱞᱮᱠᱟᱱᱟᱜ ᱤᱭᱟᱹ ᱛᱟᱵᱚᱱ, ᱡᱟᱦᱮᱨ ᱛᱟᱵᱚᱱ᱾ ᱵᱚᱸᱜᱟ ᱦᱚᱸ ᱛᱟᱵᱚᱱ ᱯᱮ ᱞᱮᱠᱟᱱᱟ, ᱛᱚᱯᱟ, ᱡᱟᱢᱵᱮ, ᱠᱩᱴᱟᱹᱢ᱾ ᱚᱠᱟ ᱡᱚᱦᱚᱜ ᱵᱚᱱ ᱡᱟᱢᱵᱮ ᱠᱚᱣᱟ ᱠᱚᱲᱟ ᱵᱟᱹᱵᱩ ᱠᱚ? ᱚᱠᱟ ᱡᱚᱦᱚᱜ ᱵᱚᱱ ᱡᱟᱢᱵᱮ ᱠᱚᱣᱟ? ᱡᱟᱦᱟᱸ ᱡᱚᱦᱚᱜ ᱡᱟᱦᱮᱨ ᱮᱨᱟ ᱵᱚᱱ ᱫᱟᱬᱮᱭᱮᱭᱟ, ᱩᱱ ᱡᱚᱦᱚᱜ ᱫᱚ ᱡᱟᱢᱵᱮ ᱟᱫᱷᱟ᱾ ᱟᱫᱷᱟ᱾ ᱡᱟᱦᱮᱨ ᱮᱨᱟ ᱠᱷᱟᱱ ᱫᱚ ᱟᱫᱷᱟ᱾ ᱵᱟᱵᱚ ᱛᱚᱯᱟᱜ ᱮᱭᱟ᱾ ᱦᱮᱸ ᱪᱮ? ᱥᱤᱢᱟᱹ, ᱢᱚᱬᱮ ᱠᱚ ᱞᱤᱴᱟᱹ ᱟᱨ ᱥᱤᱢᱟᱹ ᱥᱟᱲᱮ ᱠᱚ ᱡᱚᱛᱚ ᱛᱚᱯᱟᱜ᱾ ᱛᱚᱯᱟᱜ, ᱦᱳᱭ᱾ ᱦᱟᱯᱲᱟᱢ ᱠᱚᱫᱚ ᱴᱷᱩᱥ ᱠᱩᱴᱟᱹᱢ᱾ ᱠᱩᱴᱟᱹᱢ᱾ ᱵᱩᱡᱷᱟᱹᱣ ᱱᱟ ᱯᱮ? ᱦᱮᱸ᱾ ᱟᱵᱚᱣᱟᱜ ᱵᱚᱸᱜᱟ ᱫᱚ ᱮᱱᱠᱷᱟᱱ ᱛᱤᱱᱟᱹᱜᱼᱟ? ᱯᱮ ᱞᱮᱠᱟᱱᱟ᱾ ᱯᱮ ᱞᱮᱠᱟᱱᱟ᱾ ᱡᱟᱢᱵᱮ, ᱛᱚᱯᱟᱜ, ᱛᱚᱯᱟᱜ, ᱠᱩᱴᱟᱹᱢ᱾ ᱠᱩᱴᱟᱹᱢ᱾ ᱱᱚᱣᱟ ᱵᱚᱸᱜᱟ ᱵᱩᱨᱩ ᱟᱨ ᱯᱟᱨᱟᱵᱽ ᱯᱩᱱᱟᱹᱭ ᱪᱮᱛᱟᱱ ᱨᱮ ᱢᱮᱱᱟᱜᱼᱟ ᱛᱚ, ᱚᱱᱟᱧ ᱞᱟᱹᱭ ᱟᱯᱮ ᱠᱟᱱᱟ, ᱦᱮᱸ ᱪᱮ? ᱦᱩᱭᱱᱟ? ᱛᱚᱯᱟᱜ, ᱡᱟᱢᱵᱮ ᱟᱨ ᱠᱩᱴᱟᱹᱢ᱾ ᱠᱩᱴᱟᱹᱢ᱾ ᱠᱩᱴᱟᱹᱢ ᱫᱚ ᱚᱠᱚᱭ ᱛᱮᱠᱚ? ᱜᱚᱡ ᱟᱠᱟᱱ ᱜᱩᱨ ᱟᱠᱟᱱ ᱠᱚ, ᱦᱟᱯᱲᱟᱢ ᱠᱚ ᱡᱟᱦᱟᱸᱭ ᱪᱮ᱾ ᱛᱚᱯᱟᱜ ᱫᱚ ᱢᱚᱬᱮ ᱠᱚ ᱞᱤᱴᱟᱹᱭ ᱠᱚ᱾ ᱥᱟᱲᱮ ᱵᱚᱸᱜᱟ᱾ ᱟᱨ ᱡᱟᱢᱵᱮ ᱫᱚ? ᱡᱟᱦᱮᱨ ᱟᱭᱳ᱾ ᱡᱟᱦᱮᱨ ᱮᱨᱟ ᱫᱚ ᱚᱠᱟ ᱞᱮᱠᱟᱱᱤᱡ ᱵᱚᱱ ᱵᱚᱸᱜᱟ ᱟᱭᱟ? ᱥᱟᱵᱟᱥ, ᱦᱮᱲᱟᱜ ᱠᱟᱞᱚᱴ᱾ ᱢᱮᱨᱚᱢ ᱠᱷᱟᱱ ᱫᱚ ᱟᱨᱟᱜ ᱯᱟᱹᱴᱷᱤ᱾ ᱦᱩᱭᱱᱟ? ᱞᱤᱴᱟᱹ ᱜᱚᱸᱥᱟᱭ ᱫᱚ? ᱟᱨᱟᱜ ᱥᱟᱺᱰᱤ ᱥᱮ ᱟᱨᱟᱜ ᱥᱟᱺᱰᱤ᱾ ᱯᱩᱸᱰ ᱥᱟᱺᱰᱤ᱾ ᱢᱚᱬᱮ ᱠᱚᱫᱚ ᱟᱨᱟᱜ ᱥᱟᱺᱰᱤ᱾ ᱵᱩᱡᱷᱟᱹᱣ ᱱᱟᱵᱚᱱ? ᱵᱟᱠᱷᱟᱱ ᱵᱤᱴᱤ ᱦᱟᱱᱛᱮ ᱨᱮ ᱚᱠᱚᱭ ᱞᱟᱹᱭ ᱫᱟᱲᱮᱭᱟᱜ ᱠᱟᱱᱟ? ᱯᱟᱪᱷᱮ ᱱᱟᱭᱠᱮ ᱟᱯᱮ ᱫᱚ? ᱡᱟᱦᱳ, ᱟᱹᱰᱤ ᱱᱟᱯᱟᱭ, ᱟᱹᱰᱤ ᱱᱟᱯᱟᱭ᱾ ᱚᱱᱮ ᱚᱱᱠᱟ, ᱦᱮᱸ ᱪᱮ? ᱦᱩᱭᱱᱟ ᱛᱚ ᱵᱚᱸᱜᱟ ᱵᱩᱨᱩ ᱪᱮᱛᱟᱱ ᱨᱮ?